ᱰᱩᱢ ᱰᱩᱢ ᱴᱟᱱ, ᱠᱤᱨᱤᱴ ᱠᱤᱨᱤᱴ ᱰᱩᱢ ᱰᱩᱢ ᱴᱟᱱ, ᱠᱤᱨᱤᱴ ᱠᱤᱨᱤᱴ᱾ ᱱᱩᱭ ᱫᱚ ᱟᱨᱦᱚᱸ ᱚᱠᱚᱭ? ᱮᱱᱟ, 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 ᱮᱱᱟ᱾ ᱮᱱᱟ, ᱡᱚᱛᱚ ᱦᱩᱲᱩ ᱫᱟᱨᱮ ᱠᱚ ᱱᱩᱭ ᱫᱚ ᱜᱟᱥᱟ ᱢᱟᱰᱟ ᱪᱟᱵᱟ ᱠᱮᱭᱟ ᱱᱟ᱾ ᱦᱚᱸ᱾ ᱞᱚᱜᱚᱱ ᱩᱱᱤ ᱫᱚ ᱢᱟᱱᱟᱭᱮᱢ, ᱵᱟᱠᱷᱟᱱ ᱦᱩᱲᱩ ᱫᱟᱨᱮ ᱡᱚᱛᱚ ᱦᱤᱡᱩᱜ ᱢᱮ ᱥᱮ, ᱦᱤᱡᱩᱜ ᱢᱮ, ᱞᱚᱜᱚᱱ, ᱞᱚᱜᱚᱱ᱾ ᱫᱮᱞᱟ ᱥᱮ᱾ ᱪᱟᱞᱟᱣ ᱦᱚᱪᱚᱧ ᱢᱮ ᱟᱢ᱾ ᱵᱮᱥ ᱴᱷᱤᱠ ᱞᱟᱝ ᱮᱢᱟᱢ ᱠᱟᱱᱟ ᱦᱟᱯᱮ᱾ ᱳᱭ, ᱳᱭ, ᱪᱮᱫ ᱮᱢ ᱪᱤᱠᱟᱹᱭᱟ? ᱪᱮᱫ ᱮᱢ ᱪᱤᱠᱟᱹᱭᱟ ᱚᱸᱰᱮ? ᱦᱮᱸ? ᱵᱟᱹᱫᱽ ᱢᱟᱢ ᱜᱟᱥᱟ ᱢᱟᱰᱟ ᱪᱟᱵᱟ ᱠᱮᱫ ᱫᱚ᱾ ᱧᱮᱞ ᱠᱟᱱᱟ ᱥᱮ ᱵᱟᱢ ᱧᱮᱞ ᱠᱟᱱᱟ? ᱚᱸᱰᱮ ᱦᱩᱲᱩ ᱫᱟᱨᱮ ᱠᱚ ᱪᱮᱫ ᱪᱤᱠᱟᱹ ᱪᱟᱵᱟ ᱠᱮᱫᱟ? ᱵᱟᱹᱫᱤᱧ ᱜᱟᱥᱟ ᱢᱟᱰᱟ ᱠᱮᱫᱼᱟ᱾ ᱟᱫᱚ? ᱭᱟ ᱠᱩᱥᱟᱹᱞ ᱫᱟ, ᱵᱩᱡᱷᱟᱹᱣ ᱥᱮ᱾ ᱦᱚᱸ᱾ ᱠᱟᱛᱷᱟ ᱫᱚ ᱪᱮᱫ ᱦᱚᱸ ᱵᱟᱝᱟ᱾ ᱟᱫᱚ ᱵᱟᱹᱬᱥᱤᱧ ᱚᱰᱟᱣ ᱠᱟᱜᱼᱟ, ᱵᱩᱡᱷᱟᱹᱣ? ᱚ᱾ ᱚᱱᱮ ᱵᱟᱹᱬᱥᱤ ᱰᱟᱝ᱾ ᱦᱚᱸ, ᱦᱚᱸ᱾ ᱟᱫᱚ ᱵᱟᱹᱬᱥᱤᱧ ᱚᱰᱟᱣ ᱠᱟᱜ ᱠᱷᱟᱱ ᱢᱤᱫᱴᱮᱱ ᱞᱮᱸᱡᱽᱨᱟ ᱦᱟᱹᱠᱩᱭᱟᱭ ᱯᱟᱲᱟᱣᱮᱱᱟᱭ ᱢᱚᱥᱛᱚ ᱢᱟᱨᱟᱝᱤᱡ᱾ ᱦᱚᱸ᱾ ᱟᱫᱚ ᱡᱚᱠᱷᱚᱱᱤᱧ ᱱᱚᱝᱠᱟᱧ ᱜᱚᱦᱚᱲ ᱠᱮᱜᱼᱟ, ᱱᱚᱣᱟ ᱢᱟᱧ ᱜᱚᱦᱚᱲ ᱠᱮᱜᱼᱟ ᱡᱚᱠᱷᱚᱱ, ᱦᱮᱸ᱾ ᱦᱚᱸ᱾ ᱜᱚᱦᱚᱲ ᱠᱮᱫ ᱠᱷᱟᱱ ᱢᱟ ᱥᱚᱲᱚ ᱵᱚᱲᱚ, ᱥᱚᱲᱚ ᱵᱚᱲᱚ ᱱᱚᱛᱮ ᱜᱮ ᱵᱚᱞᱚ ᱤᱫᱤᱭᱮᱱᱟ᱾ ᱟᱨ ᱰᱟᱝ ᱠᱚ ᱱᱚᱛᱮ ᱜᱚᱦᱚᱲ ᱟᱹᱜᱩ ᱠᱮᱜᱼᱟᱭ᱾ ᱟᱫᱚ ᱵᱩᱰ ᱢᱟᱨᱮ ᱱᱚᱸᱰᱮᱧ ᱫᱚᱱ ᱠᱮᱫ ᱛᱮ, ᱟᱫᱚ ᱩᱱᱤ ᱞᱮᱸᱡᱽᱨᱟ ᱦᱟᱹᱠᱩ ᱜᱤᱧ ᱯᱟᱱᱛᱮ ᱠᱟᱱᱟ, ᱵᱩᱡᱷᱟᱹᱣ᱾ ᱚ ᱢᱟ ᱫᱚ, ᱦᱟᱹᱠᱩ ᱡᱚᱢ ᱥᱟᱱᱟᱭᱮᱫ ᱢᱮᱭᱟ? ᱚᱸᱰᱮ ᱪᱮᱫ ᱮᱢ ᱪᱤᱠᱟᱹ ᱠᱟᱜ ᱧᱮᱞ ᱢᱮᱥᱮ᱾ ᱦᱮᱸ? ᱪᱮᱫ ᱮᱢ ᱪᱤᱠᱟᱹ ᱠᱟᱜ ᱧᱮᱞ ᱢᱮᱥᱮ? ᱱᱚᱛᱮ ᱟᱢ ᱜᱟᱥᱟ ᱢᱟᱰᱟ ᱪᱟᱵᱟ ᱠᱮᱫ ᱫᱮᱭᱟ᱾ ᱡᱟᱹᱥᱛᱤ ᱫᱚ ᱵᱟᱝ, ᱵᱟᱨᱭᱟ ᱜᱟᱱ ᱜᱤᱧ ᱞᱮᱵᱮᱫ ᱠᱟᱜᱼᱟ᱾ ᱛᱮᱦᱮᱧ ᱵᱟᱨᱭᱟᱢ ᱞᱮᱵᱮᱫ ᱠᱮᱭᱟ᱾ ᱦᱮᱸ᱾ ᱜᱟᱯᱟ ᱵᱟᱨᱭᱟ, ᱟᱨᱦᱚᱸ ᱯᱩᱱᱭᱟᱹ, ᱟᱨᱦᱚᱸ 10ᱴᱤ᱾ ᱮᱜᱳ, ᱮᱜᱳ᱾ ᱟᱢ ᱫᱚ ᱟᱞᱟᱝᱟᱜ ᱪᱟᱥ ᱫᱚ ᱡᱷᱚᱛᱚᱭ ᱵᱩᱰᱟᱹᱣ ᱪᱟᱵᱟᱭᱟ᱾ ᱟᱞᱟᱝ ᱡᱚᱢ ᱦᱚᱸ ᱵᱟᱞᱟᱝ ᱧᱟᱢᱟ᱾ ᱮᱭ, ᱦᱮᱸ? ᱟᱢ ᱩᱰᱩᱠᱚᱜ ᱢᱮ, ᱩᱰᱩᱠᱚᱜ ᱢᱮ, ᱵᱟᱠᱷᱟᱱ ᱵᱟᱹᱲᱥᱤ ᱠᱚ ᱤᱭᱟᱹ ᱛᱟᱭ ᱢᱮ, ᱨᱟᱠᱟᱵ ᱛᱟᱭ ᱢᱮ᱾ ᱦᱟᱯᱮ, ᱦᱟᱯᱮ᱾ ᱵᱟᱹᱲᱥᱤ ᱠᱚ ᱨᱟᱠᱟᱵ ᱛᱟᱭ ᱢᱮ᱾ ᱦᱟᱯᱮ, ᱦᱟᱯᱮ, ᱵᱟᱹᱲᱥᱤ ᱠᱚᱵᱤᱱ ᱜᱚᱦᱚᱲ ᱤᱫᱤ ᱠᱮᱫ ᱥᱟᱵ ᱢᱮᱥᱮ ᱜᱚ, ᱥᱟᱵ ᱢᱮ᱾ ᱟᱢ ᱜᱮ ᱱᱚᱰᱮᱢ ᱜᱟᱥᱟ ᱢᱟᱰᱟ ᱪᱤᱠᱟᱹ ᱠᱮᱫ ᱫᱚ? ᱟᱢ ᱥᱟᱞᱟ ᱩᱴᱷᱟᱹᱣ ᱢᱮ᱾ ᱦᱮᱸ? ᱩᱴᱷᱟᱹᱣ ᱢᱮ ᱟᱢ ᱫᱚ᱾ ᱟᱯᱮᱭᱟᱜ ᱵᱟᱹᱫᱽ ᱨᱮ ᱜᱤᱰᱤ ᱢᱮ᱾ ᱦᱮᱸ, ᱟᱯᱮᱭᱟᱜ ᱵᱟᱹᱫᱽ ᱨᱮ ᱜᱤᱰᱤ ᱢᱮ᱾ ᱦᱟᱯᱮ, ᱠᱟᱛᱷᱟ ᱫᱚ ᱦᱩᱭᱩᱜ ᱠᱟᱱᱟ, ᱦᱟᱹᱠᱩ ᱢᱟ ᱟᱢ ᱢᱟ ᱵᱟᱢ ᱟᱲᱟᱜ ᱠᱟᱜ ᱠᱚᱣᱟ᱾ ᱪᱮᱫᱟᱜ ᱵᱟᱝ? ᱭᱟ, ᱤᱧᱟᱹᱜ ᱵᱟᱹᱫᱽ ᱠᱟᱱᱟ, ᱢᱟᱱᱮ ᱤᱧ ᱨᱮᱱ ᱦᱟᱹᱠᱩ ᱥᱮ᱾ ᱵᱟᱹᱫᱽ ᱟᱢᱟᱜ, ᱦᱟᱹᱠᱩ ᱢᱟ ᱥᱚᱨᱠᱟᱨ ᱨᱮᱱ ᱥᱮ᱾ ᱥᱚᱨᱠᱟᱨ ᱫᱚ ᱚᱠᱟᱨᱮ ᱟᱲᱟᱜ ᱦᱚᱴᱚ ᱟᱠᱟᱫ ᱠᱚᱣᱟ? ᱪᱚᱴ ᱪᱟᱸᱫᱚ ᱨᱮᱱ᱾ ᱪᱚᱴ ᱪᱟᱸᱫᱚ ᱨᱮ? ᱦᱳᱭ᱾ ᱭᱟ, ᱩᱱᱠᱩ ᱫᱚᱠᱚ ᱨᱟᱠᱟᱵ ᱦᱮᱡ ᱟᱠᱟᱱᱟ ᱤᱧᱟᱹᱜ ᱵᱟᱹᱫᱽ ᱨᱮ᱾ ᱨᱟᱠᱟᱵ ᱟᱠᱟᱱᱟ ᱠᱚ ᱥᱮ ᱵᱟᱝᱟ, ᱢᱮᱱᱠᱷᱟᱱ ᱱᱤᱱᱟᱹᱜ ᱤᱧ ᱵᱟᱲᱟᱭᱟ, ᱫᱟᱜ ᱡᱚᱠᱷᱚᱡ ᱫᱚᱠᱚ ᱦᱮᱡ ᱟᱠᱟᱱᱟ, ᱵᱩᱡᱷᱟᱹᱣ, ᱫᱟᱜ ᱪᱮᱛᱟᱱ ᱠᱷᱚᱡ ᱠᱚ ᱦᱮᱡ ᱟᱠᱟᱱᱟ᱾ ᱟᱯᱮᱭᱟᱜ ᱵᱟᱹᱫᱽ ᱨᱮᱠᱚ ᱦᱮᱡ ᱠᱚᱜ ᱫᱚ᱾ ᱦᱮᱸ? ᱟᱯᱮᱭᱟᱜ ᱵᱟᱹᱫᱽ ᱨᱮᱠᱚ ᱦᱮᱡ ᱠᱚᱜ ᱫᱚ, ᱚᱸᱰᱮ ᱵᱟᱢ ᱚᱰᱟᱣᱮᱜᱼᱟ? ᱚᱸᱰᱮ ᱪᱟᱞᱟᱜ ᱢᱮ, ᱚᱸᱰᱮ ᱚᱰᱟᱣ ᱢᱮ᱾ ᱟᱫᱚ ᱟᱞᱮᱭᱟᱜ ᱵᱟᱹᱫᱽ ᱨᱤᱧ ᱚᱰᱟᱣ ᱞᱮᱜᱼᱟ, ᱵᱟᱠᱚ ᱯᱟᱲᱟᱣ ᱞᱮᱱᱠᱷᱟᱱ ᱱᱚᱸᱰᱮᱧ ᱚᱰᱟᱣ ᱠᱮᱜᱼᱟ᱾ ᱟᱹᱞᱤᱧᱟᱜ ᱵᱟᱹᱫᱽ ᱨᱮ ᱦᱮᱡ ᱠᱟᱛᱮ ᱪᱟᱞᱟᱜ ᱢᱮ, ᱚᱱᱟ ᱜᱟᱰᱟ ᱥᱮᱫ ᱨᱮ ᱚᱰᱟᱣ ᱢᱮ᱾ ᱴᱷᱤᱠ ᱜᱮᱭᱟ, ᱦᱤᱞᱤ ᱤᱭᱟᱹ ᱛᱮᱫ ᱫᱮ, ᱵᱟᱹᱲᱥᱤ ᱛᱮᱫ ᱫᱮ᱾ ᱵᱟᱹᱲᱥᱤ ᱠᱚ ᱵᱟᱹᱧ ᱮᱢᱟᱢᱟ᱾ ᱟᱢ ᱪᱟᱞᱟᱜ ᱢᱮ᱾ ᱪᱟᱞᱟᱜ ᱢᱮ᱾ ᱟᱨ ᱠᱤᱨᱤᱧ ᱟᱹᱜᱩ ᱞᱮᱫ ᱫᱩᱧ᱾ ᱠᱤᱨᱤᱧ ᱢᱤᱨᱤᱧ ᱵᱟᱭ ᱦᱩᱭ ᱫᱟᱲᱮᱭᱟᱜᱼᱟ᱾ ᱚᱱᱟ ᱰᱟᱝ ᱛᱮᱫ ᱜᱮᱥᱮᱧ ᱵᱮᱱᱟᱣ ᱠᱟᱜᱼᱟ, ᱵᱟᱹᱲᱥᱤ ᱢᱟᱧ ᱠᱤᱨᱤᱧ ᱟᱹᱜᱩ ᱠᱟᱜᱼᱟ᱾ ᱵᱟᱹᱲᱥᱤ ᱵᱟᱹᱞᱤᱧ ᱮᱢᱟᱢᱟ, ᱰᱟᱝ ᱦᱚᱸ ᱵᱟᱹᱞᱤᱧ ᱮᱢᱟᱢᱟ᱾ ᱱᱚᱰᱮᱢ ᱜᱟᱥᱟ ᱢᱟᱰᱟ ᱠᱮᱫ ᱫᱚ᱾ ᱵᱟᱹᱵᱤᱱ ᱮᱢᱚᱜ᱾ ᱚᱸᱰᱮ ᱛᱤᱱᱟᱹᱜ ᱮᱢ ᱞᱚᱥ ᱠᱮᱫ ᱛᱟᱹᱞᱤᱧᱟ? ᱫᱩ, ᱪᱟᱞᱟᱜ ᱢᱮ ᱫᱩ᱾ ᱪᱟᱞᱟᱜ ᱠᱟᱱᱟᱢ ᱥᱮ? ᱞᱟᱢ ᱜᱟᱢ ᱮᱱᱟ᱾ ᱛᱤᱱᱟᱹᱜ ᱠᱚᱥᱴᱚ ᱛᱮᱠᱚ ᱪᱟᱥ ᱟᱠᱟᱫ, ᱛᱤᱱᱟᱹᱜ ᱦᱟᱹᱠᱩ ᱠᱚ ᱡᱚᱢ ᱠᱚ, ᱪᱮᱫ ᱠᱚ ᱪᱤᱠᱟᱹᱭᱟ ᱱᱩᱠᱩ᱾ ᱪᱚᱞᱚ, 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 ᱚᱱᱛᱮ ᱟᱨᱦᱚᱸ ᱪᱚᱞᱚ, ᱪᱚᱞᱚ᱾ ᱪᱚᱞᱚ᱾ ᱴᱟᱱ ᱠᱤᱨᱤ ᱴᱤᱠᱤᱨᱤ ᱴᱤᱠ ᱰᱩᱢ ᱰᱩᱢ ᱴᱟᱱ ᱠᱤᱨᱤ ᱴᱤᱠᱤᱨᱤ ᱴᱤᱠ ᱰᱩᱢ ᱰᱩᱢ ᱴᱟᱱ ᱠᱤᱨᱤ ᱴᱤᱠᱤᱨᱤ᱾ ᱵᱩᱡᱷᱟᱹᱣ ᱠᱮᱜᱼᱟᱢ ᱯᱷᱚᱛᱮ? ᱦᱮᱸ᱾ ᱛᱮᱦᱮᱧ ᱫᱚ ᱰᱷᱮᱨ ᱧᱚᱜ ᱦᱟᱹᱠᱩ ᱞᱟᱝ ᱥᱟᱵ ᱠᱚᱣᱟ, ᱦᱮᱸ? ᱤᱧ ᱠᱷᱟᱹᱞᱤ ᱰᱚᱵᱷᱟᱜ ᱤᱧ ᱟᱨᱮᱡᱟ, ᱟᱢ ᱠᱷᱟᱹᱞᱤ ᱚᱛᱟ ᱡᱟᱣᱨᱟ ᱠᱚᱢ᱾ ᱟᱢ ᱫᱚ ᱦᱟᱹᱠᱩ ᱚᱛᱟ ᱵᱟᱠᱷᱨᱟ ᱜᱤᱧ ᱟᱹᱜᱩ ᱠᱟᱜ ᱢᱮᱭᱟ, ᱵᱩᱡᱷᱟᱹᱣ ᱠᱮᱜᱼᱟᱢ? ᱮ, ᱵᱟᱠᱚ ᱨᱚᱦᱮᱫ ᱞᱟᱝᱟ᱾ ᱭᱟ, ᱨᱚᱦᱮᱫ, ᱥᱟᱹᱨᱤ ᱠᱟᱛᱷᱟ ᱜᱮᱛᱚ, ᱚᱠᱚᱭ ᱨᱚᱦᱮᱫ ᱞᱟᱝᱟ? ᱠᱩᱥᱟᱹᱞ ᱫᱟ᱾ ᱠᱩᱥᱟᱹᱞ ᱫᱟ? ᱡᱮ ᱚᱱᱟ ᱰᱚᱵᱷᱟᱜ ᱫᱚ ᱪᱮᱫ ᱠᱩᱥᱟᱹᱞ ᱛᱟᱠᱚᱣᱟ? ᱦᱮᱸ? ᱵᱟᱝ ᱠᱟᱱᱟ ᱭᱟ ᱪᱮᱫ ᱪᱚ? ᱵᱟᱝ ᱠᱟᱱᱟ ᱠᱩᱥᱟᱹᱞ ᱛᱟᱠᱚᱣᱟᱜ ᱫᱚ᱾ ᱤᱭᱟᱹ, ᱠᱩᱥᱟᱹᱞ ᱛᱟᱠᱚᱣᱟᱜ ᱫᱚ ᱵᱟᱹᱫᱽ, ᱵᱩᱡᱷᱟᱹᱣ᱾ ᱚᱱᱮ ᱡᱮ ᱤᱱ ᱦᱤᱞᱳᱜ ᱵᱟᱹᱫᱽ ᱨᱮ ᱵᱟᱹᱬᱥᱤᱧ ᱚᱰᱟᱣ ᱞᱮᱜᱼᱟ, ᱵᱟᱹᱬᱥᱤ ᱠᱚᱭᱟ ᱠᱤᱱ ᱤᱫᱤ ᱠᱮᱜᱼᱟ, ᱩᱱᱤ ᱦᱤᱞᱤ ᱡᱟᱦᱟᱸᱭ ᱠᱩᱥᱟᱹᱞ ᱵᱟᱹᱦᱩ, ᱩᱱᱤ ᱤᱫᱤ ᱠᱮᱜᱼᱟᱭ ᱤᱧᱟᱹᱜ ᱵᱟᱹᱬᱥᱤ, ᱵᱟᱭ ᱮᱢᱟᱫᱤᱧᱟᱭ, ᱵᱩᱡᱷᱟᱹᱣ᱾ ᱚᱱᱟ ᱠᱷᱟᱹᱛᱤᱨ ᱛᱮᱦᱮᱧ ᱫᱚ ᱴᱷᱤᱠ ᱜᱮᱭᱟ, ᱵᱟᱹᱬᱥᱤ ᱛᱮ ᱵᱟᱯᱮ ᱥᱟᱵ ᱦᱚᱪᱚᱧᱟ ᱛᱚ, ᱴᱷᱤᱠ ᱜᱮᱭᱟ, ᱰᱚᱵᱷᱟᱜ ᱨᱮ ᱟᱨᱮᱡ ᱠᱟᱛᱮ ᱨᱮᱦᱚᱸ ᱦᱟᱹᱠᱩ ᱫᱚᱧ ᱥᱟᱵ ᱠᱚ ᱜᱮᱭᱟ᱾ ᱚᱱᱟ ᱠᱷᱟᱹᱛᱤᱨ ᱟᱢᱤᱧ ᱟᱹᱜᱩ ᱠᱟᱜ ᱢᱮᱭᱟ, ᱠᱷᱟᱹᱞᱤ ᱚᱛᱟ ᱡᱟᱣᱨᱟ ᱠᱚᱢ, ᱵᱩᱡᱷᱟᱹᱣ ᱠᱮᱜᱼᱟᱢ? ᱪᱚᱞᱚ ᱞᱟᱝ᱾ ᱤᱭᱟᱹ ᱯᱷᱚᱛᱮ, ᱩᱱᱤ ᱚᱛᱟᱭ ᱢᱮ, ᱭᱟ, ᱚᱛᱟᱭ ᱢᱮ, ᱚᱛᱟᱭ ᱢᱮ, ᱚᱛᱟᱭ ᱢᱮ, ᱚᱛᱟᱭ ᱢᱮ᱾ ᱪᱚᱞᱚ᱾ ᱮᱭ, ᱮᱢ ᱯᱩᱪᱩᱡ ᱠᱮᱫᱟ᱾ ᱫᱮ, ᱫᱮ, ᱛᱤᱸᱜᱩᱱ ᱢᱮ, ᱛᱤᱸᱜᱩᱱ ᱢᱮ, ᱛᱤᱸᱜᱩᱱ ᱢᱮ᱾ ᱤᱭᱟᱹ, ᱯᱷᱚᱛᱮ, ᱤᱭᱟᱹ, ᱥᱟᱵᱮ ᱢᱮ, ᱭᱟ, ᱥᱟᱵᱮ ᱢᱮ, ᱥᱟᱵᱮ ᱢᱮ᱾ ᱫᱮᱥᱮ, ᱟᱢ ᱠᱷᱟᱹᱞᱤ ᱵᱮᱠᱟᱨᱮᱢ ᱚᱛᱟ ᱦᱚᱪᱚᱧ ᱠᱟᱱᱟ ᱵᱟ? ᱠᱷᱟᱹᱞᱤ ᱵᱮᱠᱟᱨ? ᱦᱟᱹᱠᱩ ᱵᱟᱹᱱᱩᱜ ᱠᱚᱣᱟ ᱱᱚᱰᱮ, ᱤᱭᱟᱹ, ᱠᱷᱟᱹᱞᱤ ᱵᱮᱠᱟᱨᱮᱢ ᱦᱚᱦᱚ ᱟᱹᱜᱩ ᱠᱟᱫᱤᱧᱟ᱾ ᱤᱧ ᱫᱚ ᱚᱲᱟᱜ ᱤᱧ ᱪᱟᱞᱟᱣ ᱞᱮᱱᱟ᱾ ᱵᱩᱡᱽ ᱠᱮᱫᱟᱢ? ᱮ, ᱯᱷᱚᱛᱮ, ᱯᱷᱚᱛᱮ᱾ ᱭᱟ, ᱯᱷᱚᱛᱮ, ᱟᱸᱡᱚᱢ ᱢᱮ᱾ ᱮ, ᱯᱷᱚᱛᱮ᱾ ᱦᱳᱭ ᱥᱮ, ᱟᱢᱟᱜ ᱨᱚᱲ ᱠᱚ ᱵᱟᱹᱧ ᱮ, ᱯᱷᱚᱛᱮ, ᱥᱚᱲᱟᱧ ᱪᱟᱯᱟᱫ ᱫᱟᱞ ᱢᱮᱭᱟ ᱞᱟᱝ ᱢᱟᱲᱮ ᱚᱱᱛᱮ᱾ ᱭᱟ, ᱟᱸᱡᱚᱢ ᱢᱮ᱾ ᱮ, ᱯᱷᱚᱛᱮ, ᱯᱷᱚᱛᱮ᱾ ᱟᱸᱡᱚᱢ ᱦᱚᱸ ᱵᱟᱭ ᱟᱸᱡᱚᱢ ᱞᱮᱜᱼᱟ ᱱᱩᱭ ᱯᱷᱚᱛᱮ ᱥᱟᱲᱟ ᱦᱚᱸ᱾ ᱵᱟᱭ ᱟᱸᱡᱚᱢ᱾ ᱦᱟᱯᱮ, ᱤᱧ ᱮᱠᱞᱟ ᱨᱮᱦᱚᱸᱧ ᱥᱟᱵ ᱠᱚᱣᱟ᱾ ᱤᱧ ᱮᱠᱞᱟ ᱨᱮᱦᱚᱸ ᱛᱮᱦᱮᱧ ᱫᱚ ᱦᱟᱹᱠᱩ ᱥᱟᱵ ᱠᱟᱛᱮᱧ ᱥᱮᱱᱚᱜ ᱜᱮ᱾ ᱦᱮᱭ, ᱦᱮᱭ, ᱪᱮᱫ ᱮᱢ ᱪᱤᱠᱟᱹᱭᱟ? ᱦᱮᱸ? ᱥᱟᱞᱟ ᱟᱹᱞᱤᱧᱟᱜ ᱜᱮᱢ ᱧᱮᱞ ᱧᱟᱢᱮᱜᱼᱟ ᱵᱟᱭᱟ? ᱟᱢ ᱫᱚ ᱟᱨ ᱚᱠᱚᱭᱟᱜ ᱵᱟᱹᱫᱽ ᱵᱟᱝ ᱡᱩᱴᱟᱹᱣ ᱟᱢ ᱠᱟᱱᱟ? ᱟᱹᱵᱤᱱᱟᱜ ᱜᱮ᱾ ᱦᱮᱸ? ᱟᱫᱮᱭᱟ᱾ ᱵᱟᱹᱫᱽ ᱛᱮᱦᱮᱧ ᱫᱚ ᱵᱟᱹᱬᱥᱤ ᱫᱚ ᱵᱟᱹᱧ ᱚᱰᱟᱣ ᱠᱟᱜᱼᱟ᱾ ᱟᱫᱚ? ᱛᱮᱦᱮᱧ ᱫᱚ ᱰᱚᱵᱷᱟᱜ ᱤᱧ ᱟᱨᱮᱡᱮᱜᱼᱟ᱾ ᱰᱚᱵᱷᱟ ᱫᱚ ᱚᱱᱟ ᱫᱚ ᱚᱠᱚᱭᱟᱜ ᱠᱟᱱᱟ? ᱦᱮᱸ? ᱚᱠᱚᱭᱟᱜ ᱠᱟᱱᱛᱮ? ᱚᱱᱟ ᱫᱚ ᱟᱞᱮᱭᱟᱜ ᱠᱟᱱ ᱫᱚ᱾ ᱚᱱᱟ ᱵᱟᱹᱫᱽ ᱡᱩᱫᱤ ᱟᱞᱮᱭᱟᱜ ᱠᱟᱱᱟ, ᱰᱚᱵᱷᱟ ᱫᱚ ᱚᱠᱚᱭᱟᱜ ᱠᱟᱱᱟ? ᱢᱟᱱᱮ ᱵᱟᱹᱫᱽ ᱨᱮ, ᱦᱮᱸ᱾ ᱟᱢ ᱱᱚᱛᱮ ᱞᱮ ᱱᱚᱣᱟ᱾ ᱦᱮᱸ? ᱮ ᱜᱚ, ᱮ ᱜᱚ, ᱱᱚᱣᱟ ᱥᱟᱵ ᱞᱮᱢ ᱥᱮ᱾ ᱫᱮ᱾ ᱵᱟᱹᱫᱽ ᱨᱮ ᱤᱱ ᱦᱤᱞᱳᱜ ᱵᱟᱹᱬᱥᱤᱧ ᱚᱰᱟᱣ ᱠᱮᱜᱼᱟ, ᱯᱟᱹᱛᱭᱟᱹᱣ ᱱᱤ ᱟᱯᱮᱭᱟᱜ ᱵᱟᱹᱫᱽ ᱠᱟᱱᱟ, ᱦᱮᱸ? ᱦᱚᱸ᱾ ᱛᱮᱦᱮᱧ ᱫᱚ ᱰᱚᱵᱷᱟᱜ ᱤᱧ ᱟᱨᱮᱡᱮᱫ ᱫᱚ, ᱱᱚᱣᱟ ᱢᱟ ᱵᱟᱹᱫᱽ ᱢᱟ ᱵᱟᱝ ᱠᱟᱱ ᱫᱚ᱾ ᱭᱟ, ᱰᱚᱵᱷᱟᱜ ᱦᱚᱸ ᱟᱞᱮᱭᱟᱜ ᱜᱮ ᱫᱚ᱾ ᱟᱯᱮᱭᱟᱜ ᱠᱷᱟᱱ ᱫᱚ ᱟᱫᱚ ᱪᱤᱠᱟᱹ ᱵᱟᱹᱫᱽ, ᱱᱚᱣᱟ ᱰᱚᱵᱷᱟᱜ ᱢᱟ ᱵᱟᱹᱧ ᱜᱚᱜ ᱤᱫᱤᱭᱮᱜᱼᱟ᱾ ᱟᱫᱚ ᱦᱟᱹᱠᱩᱢ ᱤᱫᱤᱭᱮᱫ ᱠᱚᱫᱚ? ᱦᱚᱞᱟᱱᱚᱜ ᱦᱚᱸ ᱟᱹᱞᱤᱧᱟᱜ ᱵᱟᱹᱫᱽ ᱮᱢ ᱜᱷᱟᱥᱟᱣ ᱵᱟᱲᱟ ᱠᱮᱫ, ᱛᱮᱦᱮᱧ ᱟᱨᱦᱚᱸ ᱜᱮᱢ ᱦᱮᱡ ᱟᱠᱟᱱᱟ, ᱰᱚᱵᱷᱟᱜ ᱮᱢ ᱟᱨᱮᱡ ᱜᱚᱫᱮᱜᱼᱟ᱾ ᱰᱚᱵᱷᱟᱜ ᱨᱮᱱ ᱦᱟᱹᱠᱩ ᱦᱚᱸ ᱟᱢ ᱨᱮᱱ? ᱟᱫᱚ ᱵᱟᱝ, ᱚᱠᱚᱭ ᱨᱮᱱ ᱠᱟᱱᱟ? ᱭᱟ, ᱱᱩᱠᱩ ᱦᱚᱸ ᱪᱮᱛᱟᱱ ᱠᱷᱚᱡ ᱜᱮ ᱛᱚ ᱠᱚ ᱦᱮᱡ ᱟᱠᱟᱱ ᱫᱚ᱾ ᱚᱱᱠᱟ ᱫᱚ ᱵᱟᱝ, ᱱᱚᱣᱟ ᱫᱚ ᱟᱞᱮᱭᱟᱜ ᱰᱚᱵᱷᱟᱜ ᱠᱟᱱᱟ, ᱢᱟᱱᱮ ᱟᱞᱮ ᱨᱮᱱ ᱦᱟᱹᱠᱩ ᱠᱟᱱᱟ᱾ ᱟᱞᱮ ᱞᱮ ᱡᱚᱢ ᱠᱚᱣᱟ᱾ ᱜᱟᱯᱟᱧ ᱪᱟᱞᱟᱜᱼᱟ, ᱜᱟᱰᱟ ᱨᱤᱧ ᱥᱟᱵ ᱠᱚᱣᱟ, ᱟᱢᱮᱢ ᱞᱟᱹᱭᱟ ᱜᱟᱰᱟ ᱦᱚᱸ ᱟᱞᱮᱭᱟᱜ ᱜᱮ᱾ ᱢᱮᱭᱟᱝᱤᱧ ᱪᱟᱞᱟᱜᱼᱟ, ᱯᱩᱠᱷᱨᱤ ᱜᱷᱟᱴᱤᱧ ᱪᱟᱞᱟᱜᱼᱟ, ᱯᱩᱠᱷᱨᱤ ᱜᱷᱟᱴ ᱦᱚᱸ ᱟᱯᱮᱭᱟᱜ ᱜᱮ᱾ ᱮᱱᱛᱨᱟᱧ ᱪᱟᱞᱟᱜᱼᱟ, ᱦᱟᱱᱛᱮᱧ ᱪᱟᱞᱟᱜᱼᱟ, ᱚᱱᱛᱮ ᱨᱮᱦᱚᱸ ᱟᱯᱮ ᱜᱚᱴᱟ ᱨᱮᱱ ᱦᱟᱹᱠᱩ ᱜᱮ ᱟᱯᱮ᱾ ᱦᱟᱴ ᱠᱷᱚᱱᱤᱧ ᱠᱤᱨᱤᱧ ᱟᱹᱜᱩ ᱠᱚᱣᱟ, ᱩᱱᱠᱩ ᱦᱚᱸ ᱟᱯᱮ ᱨᱮᱱ ᱦᱟᱹᱠᱩ ᱜᱮ, ᱡᱷᱚᱛᱚ ᱜᱮ ᱟᱯᱮ ᱨᱮᱱ ᱦᱟᱹᱠᱩ᱾ ᱤᱧ ᱫᱚ ᱪᱤᱞᱤ ᱡᱚᱢ ᱛᱤᱧ ᱛᱟᱦᱮᱸ? ᱟᱢ ᱫᱚ ᱪᱤᱞᱤ ᱦᱚᱸ ᱡᱚᱢ ᱠᱚᱣᱟ ᱜᱮ ᱟᱢᱮᱢ᱾ ᱡᱚᱢ ᱠᱚᱣᱟ᱾ ᱦᱟᱴ ᱠᱷᱚᱱ ᱠᱤᱨᱤᱧ ᱟᱹᱜᱩ ᱠᱟᱛᱮ ᱡᱚᱢ ᱠᱚᱢ᱾ ᱦᱳᱭ, ᱟᱞᱮ ᱵᱟᱹᱫᱽ ᱠᱷᱚᱱ ᱫᱚ ᱟᱞᱚᱢ ᱤᱫᱤ ᱠᱚᱣᱟ᱾ ᱮ ᱜᱚ, ᱪᱚᱞᱚ, ᱵᱟᱹᱞᱴᱤ ᱨᱮ ᱦᱚᱸ ᱫᱮ᱾ ᱵᱟᱹᱞᱴᱤ ᱵᱟᱹᱞᱤᱧ ᱮᱢᱚᱜᱼᱟ᱾ ᱟᱨ ᱵᱟᱹᱬᱥᱤ ᱦᱚᱞᱟᱱ? ᱵᱟᱹᱬᱥᱤ ᱦᱚᱸ ᱵᱟᱹᱞᱤᱧ ᱚᱱᱟ ᱦᱚᱸ ᱵᱟᱹᱞᱤᱧ ᱮᱢᱚᱜᱼᱟ᱾ ᱡᱚᱛᱚ ᱵᱤᱱ ᱤᱫᱤᱭᱟ? ᱡᱚᱛᱚ ᱞᱤᱧ ᱤᱫᱤᱭᱟ᱾ ᱡᱟᱦᱟᱸ ᱞᱤᱧ ᱧᱟᱢ ᱛᱟᱢᱟ, ᱟᱞᱮᱭᱟᱜ ᱵᱟᱹᱫᱽ ᱨᱮ ᱡᱟᱦᱟᱸ ᱛᱤᱱᱟᱹᱜ ᱢᱚᱲᱟ, ᱦᱟᱹᱠᱩᱢ ᱥᱟᱵ ᱠᱚᱣᱟ, ᱡᱟᱦᱟᱸ ᱥᱟᱢᱟᱱ ᱞᱤᱧ ᱧᱟᱢᱟ, ᱡᱚᱛᱚ ᱞᱤᱧ ᱤᱫᱤᱭᱟ᱾ ᱜᱟᱯᱟᱧ ᱤᱡᱟ, ᱚᱱᱟ ᱤᱡ ᱫᱤᱯᱤᱞ ᱤᱫᱤ ᱵᱤᱱ, ᱱᱚᱝᱠᱟ ᱠᱟᱛᱮ ᱫᱤᱯᱤᱞ ᱤᱫᱤ ᱵᱤᱱ᱾ ᱡᱚᱛᱚᱱᱟᱜ ᱜᱮ, ᱡᱚᱛᱚᱱᱟᱜ ᱜᱮ᱾ ᱡᱚᱛᱚᱱᱟᱜ ᱠᱤᱱ ᱤᱫᱤ ᱠᱮᱜᱼᱟ᱾ ᱦᱚᱞᱟᱱᱚᱜ ᱵᱟᱹᱲᱥᱤ ᱠᱤᱱ ᱤᱫᱤ ᱠᱮᱫ ᱛᱤᱧᱟ, ᱛᱮᱦᱮᱧᱚᱜ ᱵᱟᱹᱞᱴᱤ ᱠᱤᱱ ᱤᱫᱤ ᱠᱮᱫ ᱛᱤᱧᱟ᱾ ᱵᱟᱹᱧ ᱵᱟᱹᱜᱤᱭᱟᱢᱟ ᱟᱢ ᱠᱩᱥᱟᱹᱞ ᱫᱟ ᱫᱚ, ᱵᱟᱹᱧ ᱵᱟᱹᱜᱤᱭᱟᱢᱟ᱾ ᱱᱚᱜᱼᱚᱭ ᱡᱮ ᱟᱢ ᱵᱟᱹᱦᱩ ᱵᱟᱝ ᱥᱮ, ᱦᱤᱞᱤ ᱫᱟᱹᱭ, ᱱᱩᱭ ᱦᱤᱞᱤ ᱡᱟᱦᱟᱸ ᱞᱮᱠᱟ ᱨᱮᱜᱮ ᱯᱚᱴᱟᱣᱤᱧ ᱢᱮᱱ ᱫᱚ, ᱟᱢ ᱠᱩᱥᱟᱹᱞ ᱫᱟ ᱫᱚ ᱯᱩᱨᱟᱹᱧ ᱵᱟᱛᱟᱣ ᱦᱚᱪᱚ ᱢᱮᱭᱟ᱾ ᱦᱟᱯᱮ ᱦᱟᱸᱜ ᱤᱧ ᱯᱚᱴᱟᱭ ᱠᱟᱱᱟ, ᱛᱚᱵᱮᱢ ᱴᱷᱤᱠᱟᱹᱭᱟ ᱱᱩᱭ ᱨᱚᱴᱷᱮ ᱫᱚ ᱚᱠᱟ ᱞᱮᱠᱟᱱ ᱦᱚᱲ ᱠᱟᱱᱟᱭ ᱦᱟᱸᱜ᱾ ᱴᱟᱱ ᱠᱤᱨᱤ ᱴᱤᱠᱤᱨᱤ ᱴᱤᱠ ᱰᱩᱢ ᱰᱩᱢ ᱴᱟᱱ ᱠᱤᱨᱤ ᱴᱤᱠᱤᱨᱤ ᱴᱤᱠ ᱰᱩᱢ ᱰᱩᱢ ᱴᱟᱱ ᱠᱤᱨᱤ ᱴᱤᱠᱤᱨᱤ ᱴᱤᱠ ᱰᱩᱢ ᱰᱩᱢ ᱴᱟᱱ ᱠᱤᱨᱤ ᱴᱤᱠᱤᱨᱤ ᱴᱟᱱ᱾ ᱪᱟᱞᱟᱣ ᱧᱚᱜᱚᱜ ᱢᱮᱥᱮ, ᱚᱱᱟ ᱵᱟᱹᱨᱩ ᱵᱟᱹᱭᱦᱟᱹᱲ ᱠᱟᱹᱴᱤᱡ ᱦᱮᱲᱦᱮᱫ ᱧᱚᱜ ᱦᱚᱴᱚ ᱠᱟᱜ ᱢᱮ᱾ ᱦᱮᱲᱦᱮᱫ ᱤᱧ ᱪᱟᱞᱟᱜᱼᱟ? ᱦᱳᱭ, ᱦᱳᱭ᱾ ᱟᱨ ᱟᱢ ᱫᱚ? ᱤᱧ ᱫᱚ ᱦᱟᱱᱟ ᱴᱚᱞᱟ ᱠᱚ ᱦᱚᱦᱚ ᱟᱠᱟᱫ ᱫᱚ, ᱚᱱᱟ ᱵᱤᱪᱟᱹᱨ ᱠᱟᱹᱴᱤᱡ, ᱩᱱᱠᱩ ᱠᱟᱹᱴᱤᱡ ᱤᱧ ᱟᱸᱡᱚᱢ ᱟᱹᱜᱩ ᱠᱚᱣᱟ ᱟᱫᱚ᱾ ᱚᱸᱰᱮ ᱟᱸᱡᱚᱢ ᱪᱟᱞᱟᱜᱼᱟ? ᱦᱳᱭ, ᱦᱳᱭ, ᱦᱳᱭ᱾ ᱟᱪᱪᱷᱟ, ᱴᱷᱤᱠ ᱜᱮᱭᱟ, ᱛᱚᱵᱮ ᱤᱧ ᱢᱟᱲᱟᱝ ᱠᱟᱱᱟ, ᱟᱢ ᱛᱟᱭᱚᱢ ᱛᱮ ᱦᱤᱡᱩᱜ ᱢᱮ᱾ ᱦᱳ, ᱦᱳ, ᱦᱳ᱾ ᱟᱹᱰᱤ ᱞᱚᱜᱚᱱᱮᱢ ᱦᱤᱡᱩᱜᱼᱟ? ᱦᱳ, ᱦᱳ᱾ ᱦᱳ᱾ ᱵᱟᱠᱷᱟᱱ ᱦᱟᱺᱰᱤ ᱧᱩ ᱠᱟᱛᱮ ᱵᱟᱹᱭ ᱠᱚᱜ ᱢᱮ᱾ ᱵᱟ, ᱵᱟ᱾ ᱥᱟᱹᱨᱤ ᱜᱮ ᱨᱚᱴᱮ? ᱦᱮᱸ᱾ ᱟᱢ ᱫᱚ ᱪᱟᱸᱫᱚ ᱵᱚᱸᱜᱟ ᱞᱮᱠᱟᱱ ᱦᱚᱲ ᱠᱟᱱᱟᱢ᱾ ᱤᱧ? ᱟᱫᱚ? ᱪᱟᱸᱫᱚ ᱵᱚᱸᱜᱟ ᱞᱮᱠᱟᱱᱤᱡ ᱦᱚᱲ? ᱦᱳᱭ᱾ ᱩᱱᱟᱹᱜ ᱪᱮᱛᱟᱱ ᱴᱷᱮᱞᱟᱣ ᱜᱤᱰᱤ ᱫᱚ ᱵᱟᱭ ᱴᱷᱤᱠ ᱠᱟᱱᱟ ᱦᱤᱞᱤ᱾ ᱪᱮᱫᱟᱜ ᱢᱟᱥᱮ? ᱦᱮᱸ, ᱪᱮᱫᱟᱜ? ᱟᱢ ᱡᱩᱫᱤ ᱴᱷᱤᱠ ᱚᱠᱛᱚ ᱨᱮ 5000 ᱴᱟᱠᱟ ᱵᱟᱢ ᱮᱢᱟ ᱞᱤᱧᱟ ᱦᱩᱱᱟᱹᱝ, ᱟᱹᱞᱤᱧ ᱫᱚ ᱯᱩᱨᱟᱹ ᱞᱤᱧ ᱵᱚᱨᱵᱟᱫ ᱦᱩᱭ ᱠᱚᱜᱼᱟ ᱦᱩᱱᱟᱹᱝ᱾ ᱦᱚᱸ, ᱚᱱᱟ ᱢᱟ ᱴᱷᱤᱠ ᱠᱟᱛᱷᱟ, ᱴᱷᱤᱠ ᱚᱠᱛᱚ ᱨᱮ 5000 ᱤᱧ ᱮᱢᱟᱜ ᱵᱤᱱᱟ, ᱵᱩᱡᱷᱟᱹᱣ ᱥᱮ? ᱟᱫᱚ ᱠᱟᱛᱷᱟ ᱦᱩᱭᱩᱜ ᱠᱟᱱᱟ ᱦᱤᱞᱤ, ᱟᱢ ᱜᱮ ᱠᱷᱟᱹᱞᱤ ᱢᱮᱛᱟ ᱫᱤᱧ ᱛᱤᱧ ᱮᱢᱟᱜ ᱢᱮᱭᱟ᱾ ᱩᱱᱤ ᱠᱩᱥᱟᱹᱞ ᱫᱟ ᱡᱩᱫᱤ ᱞᱟᱹᱭ ᱠᱮᱭᱟ ᱵᱟᱹᱧ ᱮᱢ ᱠᱚᱜᱼᱟ, ᱩᱱᱤ ᱛᱤᱞᱤᱧ ᱫᱚ ᱵᱟᱹᱞᱤᱧ ᱯᱚᱴᱟᱣ ᱥᱟᱹᱵᱤᱛᱚᱜᱼᱟ, ᱵᱩᱡᱷᱟᱹᱣ ᱥᱮ? ᱵᱟᱹᱵᱤᱱ ᱯᱚᱴᱟᱜᱼᱟ? ᱵᱟᱹᱞᱤᱧ ᱯᱚᱴᱟᱣ ᱥᱟᱹᱵᱤᱛᱚᱜᱼᱟ᱾ ᱟᱫᱚ ᱦᱤᱞᱤ, ᱱᱚᱣᱟ ᱠᱷᱟᱹᱛᱤᱨ ᱟᱢ ᱫᱚᱧ ᱮᱢᱟᱜ ᱢᱮᱭᱟ, ᱵᱩᱡᱷᱟᱹᱣ? ᱱᱚᱜᱼᱚᱭ ᱱᱚᱝᱠᱟ, ᱱᱚᱜᱼᱚᱭ ᱡᱮ ᱠᱟᱹᱴᱤᱡ ᱨᱚᱯᱚᱲ, ᱱᱚᱜᱼᱚᱭ ᱮᱠᱞᱟ ᱠᱚᱨᱮ ᱡᱮ ᱠᱟᱹᱴᱤᱡ ᱮᱢ ᱨᱚᱯᱚᱲ ᱜᱚᱫᱚᱜ ᱠᱟᱱ ᱫᱚ, ᱱᱚᱜᱼᱚᱭ ᱱᱚᱣᱟ ᱠᱷᱟᱹᱛᱤᱨ ᱜᱮ ᱟᱢ ᱫᱚᱧ ᱮᱢᱟᱜ ᱢᱮᱭᱟ᱾ ᱟᱢ ᱢᱟ ᱦᱮᱲᱦᱮᱫ ᱤᱧ ᱵᱷᱮᱡᱟ ᱞᱮᱫ ᱢᱮ ᱛᱟᱦᱮᱸᱫ᱾ ᱮ ᱜᱚ, ᱦᱮᱲᱦᱮᱫ ᱜᱤᱧ ᱦᱮᱡ ᱟᱠᱟᱱ᱾ ᱟᱫᱚ? ᱮ ᱠᱩᱥᱟᱹᱞ ᱫᱟ, ᱦᱚᱸ᱾ ᱠᱩᱥᱟᱹᱞ ᱫᱟ, ᱦᱮᱸ? ᱪᱮᱫ ᱭᱟ? ᱟᱢ ᱢᱤᱫᱴᱟᱝ ᱚᱠᱛᱚ ᱜᱮᱭᱟᱱ ᱵᱟᱹᱱᱩᱜ ᱛᱟᱢᱟ ᱵᱟᱥᱮ? ᱵᱟᱹᱧ ᱵᱩᱡᱷᱟᱹᱣ ᱞᱮᱭᱟ, ᱢᱟᱥᱮ ᱵᱩᱡᱷᱟᱹᱣ ᱧᱚᱜ᱾ ᱵᱩᱡᱷᱟᱹᱣ ᱢᱮᱱ ᱫᱚ, ᱧᱮᱞ ᱢᱮ, ᱦᱤᱞᱤ ᱫᱚ ᱟᱢ ᱫᱚ ᱦᱮᱲᱦᱮᱫ ᱮᱢ ᱵᱷᱮᱡᱟ ᱞᱮᱫᱮᱭᱟ, ᱦᱮᱸ? ᱦᱚᱸ, ᱦᱚᱸ, ᱦᱮᱸ? ᱦᱚᱸ᱾ ᱦᱮᱲᱦᱮᱫ ᱡᱩᱫᱤᱢ ᱵᱷᱮᱡᱟ ᱞᱮᱫᱮᱭᱟ, ᱩᱱᱤ ᱦᱮᱡ ᱟᱠᱟᱱᱟᱭ ᱦᱮᱲᱦᱮᱫ᱾ ᱦᱚᱸ᱾ ᱮ ᱱᱟᱥᱮᱱᱟᱜ ᱦᱚᱸ ᱵᱤᱥᱥᱟᱥ ᱵᱟᱹᱱᱩᱜ ᱛᱟᱢᱟ, ᱟᱨᱦᱚᱸ ᱯᱟᱸᱡᱟᱢ ᱦᱮᱡ ᱟᱠᱟᱱᱟ᱾ ᱦᱮᱸ? ᱭᱟ, ᱤᱧ ᱮᱱᱟ ᱠᱷᱚᱱᱤᱧ ᱯᱟᱱᱛᱮ ᱠᱟᱱᱟ᱾ ᱟᱪᱪᱷᱟ᱾ ᱫᱮᱠᱷᱞᱟ ᱩᱱᱠᱩ ᱥᱟᱞᱟᱜ ᱵᱟᱹᱫᱽ ᱨᱮ ᱵᱟᱹᱪᱩᱜ ᱮᱫᱮᱭᱟ᱾ ᱟᱹᱭᱩᱵ ᱮᱱᱟ ᱨᱮᱦᱚᱸ᱾ ᱟᱪᱪᱷᱟ, ᱚᱱᱟ ᱠᱷᱟᱹᱛᱤᱨ ᱱᱚᱛᱮᱢ ᱧᱮᱞ ᱧᱟᱢ ᱠᱮᱫ ᱞᱤᱧᱟ ᱵᱟ? ᱧᱮᱞ ᱧᱟᱢ ᱠᱮᱫ ᱵᱤᱱᱟᱹᱧ, ᱪᱮᱫ ᱟᱹᱠᱤᱱ ᱪᱤᱠᱟᱹᱭᱮᱫᱼᱟ ᱱᱩᱠᱤᱱ ᱫᱚ? ᱟᱪᱪᱷᱟ, ᱠᱩᱥᱟᱹᱞ ᱫᱟ, ᱡᱟᱦᱟᱱᱟᱜ ᱜᱮᱢ ᱞᱟᱹᱭ ᱠᱮᱫ, ᱦᱮᱸ? ᱦᱚᱸ, ᱦᱚᱸ᱾ मौत का बच्चा कभी डरता नहीं, ᱵᱩᱡᱷᱟᱹᱣ? ᱦᱚᱸ, ᱦᱚᱸ᱾ ᱞᱟᱹᱭ ᱥᱚᱫᱚᱨ ᱩᱛᱟᱹᱨᱟᱹᱧ᱾ ᱦᱚᱸ᱾ ᱦᱤᱞᱤ, I love you. ᱦᱤᱞᱤᱧ ᱵᱟᱯᱞᱟ ᱩᱛᱟᱹᱨ᱾ ᱵᱟᱹᱧ᱾ ᱦᱮᱸ? ᱭᱟ, ᱤᱧ ᱵᱟᱹᱦᱩ ᱠᱟᱱᱟᱭ ᱩᱱᱤ ᱫᱚ᱾ ᱤᱧ ᱠᱩᱥᱤ ᱠᱟᱣᱫᱮᱭᱟ᱾ ᱠᱩᱥᱤ ᱠᱟᱣᱫᱮᱭᱟ? ᱦᱳᱭ, ᱦᱳᱭ᱾ ᱚᱱᱠᱟ ᱜᱮ ᱵᱟᱝ? ᱵᱟᱵᱟ ᱨᱮ, ᱵᱟᱵᱟ ᱨᱮ, ᱵᱟᱵᱟ ᱨᱮ, ᱵᱟᱵᱟ ᱨᱮ᱾ ᱤᱧ ᱡᱟᱦᱟᱸᱧ ᱵᱷᱟᱹᱵᱤᱭᱮᱫ ᱛᱟᱦᱮᱸᱫ, ᱱᱩᱭ ᱫᱚ ᱚᱱᱠᱟᱱᱤᱡ ᱫᱚ ᱵᱟᱝ ᱠᱟᱱᱟᱭᱟ᱾ ᱱᱩᱭ ᱫᱚ ᱟᱹᱰᱤ ᱢᱟᱨᱟᱝ ᱡᱚᱱᱛᱩ ᱠᱟᱱᱟ᱾